ᱮ ᱜᱚ᱾ ᱞᱟᱹᱭᱫᱟᱹᱧ ᱢᱤᱫᱴᱟᱝ ᱥᱚᱨᱦᱟᱭ ᱡᱟᱞᱮ ᱦᱤᱞᱳᱜ ᱟᱜ ᱥᱮᱨᱮᱧ ᱥᱮᱨᱮᱧ ᱢᱮ᱾ ᱢᱟᱱᱮ ᱨᱟᱦᱟ ᱫᱚ ᱵᱟᱲᱟᱭᱟᱹᱧ ᱥᱚᱨᱦᱟᱭ ᱨᱟᱦᱟ ᱛᱮᱜᱮ, ᱮᱠᱴᱩ ᱡᱟᱞᱮ ᱡᱟᱞᱮ ᱚᱱᱠᱟ ᱛᱟᱦᱮᱱ ᱢᱟ ᱟᱨᱠᱤ ᱴᱟᱱ᱾ ᱡᱟᱞᱮ ᱦᱤᱞᱳᱜ᱾ ᱡᱟᱞᱮ ᱡᱟᱞᱮ ᱦᱤᱞᱳᱜ ᱥᱮᱨᱮᱧ᱾ ᱴᱷᱤᱠ ᱜᱮᱭᱟ, ᱢᱤᱫᱴᱟᱝ ᱵᱩᱲᱦᱤ ᱦᱚᱲ ᱠᱚ ᱥᱮᱨᱮᱧ ᱟᱸᱡᱚᱢ ᱵᱟᱲᱟ ᱟᱠᱟᱫ ᱠᱚᱣᱟ᱾ ᱚᱱᱟ ᱛᱟᱦᱞᱮ ᱢᱤᱫᱴᱟᱝ ᱥᱮᱨᱮᱧ ᱫᱟ, ᱦᱮᱸ᱾ ᱦᱳᱭ, ᱟᱞᱮ ᱦᱚᱸᱞᱮ ᱥᱮᱬᱟᱭᱟᱞᱮ ᱱᱮᱛᱟᱨ ᱨᱮᱱ᱾ ᱵᱟᱹᱭᱦᱟᱹᱲ ᱜᱷᱩᱴᱩ ᱵᱟᱹᱨᱩ ᱦᱮᱢᱟᱞ ᱪᱮᱫ ᱠᱟᱹᱱᱩᱢ ᱪᱤᱠᱟᱹᱭᱮᱫ? ᱵᱟᱹᱭᱦᱟᱹᱲ ᱜᱷᱩᱴᱩ ᱵᱟᱹᱨᱩ ᱦᱮᱢᱟᱞ ᱪᱮᱫ ᱠᱟᱹᱱᱩᱢ ᱪᱤᱠᱟᱹᱭᱮᱫ? ᱪᱮᱫ ᱠᱟᱹᱱᱩᱢ ᱪᱤᱠᱟᱹᱭᱮᱫᱟ ᱨᱮ? ᱪᱮᱫ ᱠᱟᱹᱱᱩᱢ ᱪᱤᱠᱟᱹᱭᱮᱫ? ᱪᱮᱫ ᱠᱟᱹᱱᱩᱢ ᱪᱤᱠᱟᱹᱭᱮᱫᱟ ᱨᱮ? ᱨᱩᱣᱟᱹᱲ ᱦᱤᱡᱩᱜ ᱡᱚᱠᱷᱚᱱ ᱠᱟᱹᱱᱩ ᱟᱞᱮ ᱚᱲᱟᱜ ᱵᱚᱞᱚᱱᱚᱜ ᱢᱮ᱾ ᱨᱩᱣᱟᱹᱲ ᱦᱤᱡᱩᱜ ᱡᱚᱠᱷᱚᱡ ᱠᱟᱹᱱᱩ ᱟᱞᱮ ᱚᱲᱟᱜ ᱵᱚᱞᱚᱱᱚᱜ ᱢᱮ᱾ ᱥᱚᱨᱦᱟᱭ ᱥᱟᱨᱮᱡ ᱵᱚᱰᱚᱡ ᱦᱟᱺᱰᱤ ᱠᱚᱰᱚᱡ ᱛᱚᱨᱟᱭ ᱢᱮ᱾ ᱟᱞᱮ ᱚᱲᱟᱜ ᱵᱚᱞᱚᱱᱚᱜ ᱢᱮ᱾ ᱥᱚᱨᱦᱟᱭ ᱥᱟᱨᱮᱡ ᱵᱚᱰᱚᱡ ᱦᱟᱺᱰᱤ ᱠᱚᱰᱚᱡ ᱛᱚᱨᱟᱭ ᱢᱮ᱾ ᱟᱞᱮ ᱚᱲᱟᱜ ᱵᱚᱞᱚᱱᱚᱜ ᱢᱮ᱾ ᱥᱚᱨᱦᱟᱭ ᱥᱟᱨᱮᱡ ᱵᱚᱰᱚᱡ ᱦᱟᱺᱰᱤ ᱠᱚᱰᱚᱡ ᱛᱚᱨᱟᱭ ᱢᱮ᱾ ᱟᱹᱰᱤ ᱢᱚᱡᱽ ᱥᱮᱨᱮᱧ᱾ ᱛᱚ ᱠᱟᱹᱴᱤᱡ ᱵᱤᱥᱞᱮᱥᱚᱱ ᱢᱮ ᱱᱚᱣᱟ ᱥᱮᱨᱮᱧ ᱠᱟᱹᱴᱤᱡ, ᱪᱮᱫᱠᱟ ᱪᱤᱠᱟᱹᱛᱮ ᱱᱚᱣᱟ ᱫᱚ ᱡᱟᱞᱮ ᱥᱮᱨᱮᱧ ᱦᱩᱭᱱᱟ? ᱡᱟᱞᱮ ᱥᱮᱨᱮᱧ ᱪᱤᱠᱟᱹᱛᱮ ᱦᱩᱭᱱᱟ? ᱦᱮᱸ᱾ ᱡᱟᱞᱮ ᱥᱮᱨᱮᱧ ᱢᱟᱱᱮ ᱵᱟᱹᱭᱦᱟᱹᱲ ᱜᱷᱩᱴᱩ ᱨᱮ ᱢᱤᱫᱴᱟᱝ ᱤᱨᱤᱞ ᱛᱮᱫ ᱠᱚᱲᱟ ᱪᱮᱫ ᱪᱚᱭ ᱠᱟᱹᱢᱤᱭᱮᱫ ᱠᱟᱱ ᱛᱟᱦᱮᱸᱫ᱾ ᱪᱮᱫ ᱠᱟᱹᱢᱤ ᱢᱟᱱᱮ ᱦᱩᱲᱩ ᱠᱚ ᱤᱨ ᱵᱟᱲᱟᱭᱮᱫ ᱛᱟᱦᱮᱸᱫ, ᱜᱷᱟᱥ ᱠᱚ ᱤᱨ ᱵᱟᱲᱟᱭᱮᱫ ᱛᱟᱦᱮᱸᱫ᱾ ᱟᱫᱚ ᱩᱱ ᱡᱚᱠᱷᱚᱱᱮ ᱧᱟᱢ ᱠᱮᱫᱮᱭᱟ, ᱟᱫᱚ ᱩᱱ ᱥᱚᱢᱚᱭ ᱚᱱᱟᱭ ᱠᱩᱞᱤᱭᱮ ᱠᱟᱱᱟ ᱡᱮ, "ᱟᱢ ᱪᱮᱫ ᱮᱢ ᱪᱤᱠᱟᱹᱭᱮᱫᱟ, ᱵᱟᱢ ᱪᱤᱠᱟᱹᱭᱮᱫᱟ?" ᱡᱟᱠ, ᱩᱱᱤ ᱦᱚᱸ ᱩᱛᱛᱚᱨᱮ ᱮᱢᱟᱣᱟᱫᱮᱭᱟ᱾ ᱟᱫᱚ ᱚᱱᱟᱜᱮ ᱢᱮᱛᱟᱭ ᱠᱟᱱᱟ, "ᱛᱟᱦᱞᱮ ᱨᱩᱣᱟᱹᱲ ᱦᱤᱡᱩᱜ ᱥᱚᱢᱚᱭ ᱟᱞᱮ ᱚᱲᱟᱜ ᱵᱚᱞᱚ ᱛᱚᱨᱟᱜ ᱢᱮ, ᱠᱟᱹᱴᱤᱡ ᱥᱚᱨᱦᱟᱭ ᱥᱟᱨᱮᱡ ᱵᱚᱰᱚᱡ ᱦᱟᱺᱰᱤ ᱢᱮᱱᱟᱜᱼᱟ, ᱚᱱᱟᱜᱮᱢ ᱠᱚᱰᱚᱡ ᱛᱟᱨᱟ ᱡᱚᱱᱟᱜᱼᱟ᱾" ᱚ, ᱱᱚᱜᱼᱚ ᱱᱚᱝᱠᱟ ᱟᱨᱠᱤ᱾ ᱢᱟᱱᱮ ᱡᱟᱞᱮ ᱦᱤᱞᱳᱜ ᱫᱚ ᱟᱵᱚ ᱫᱚ ᱚᱱᱟ ᱦᱟᱺᱰᱤ ᱠᱚ ᱧᱩ, ᱚᱱᱟ ᱢᱟᱱᱮ ᱥᱟᱨᱮᱡ ᱵᱟᱨᱮᱡ ᱜᱮ ᱟᱵᱚ ᱫᱚ ᱧᱩ ᱵᱟᱲᱟᱭᱟ ᱥᱮ ᱡᱚᱢ ᱵᱟᱲᱟᱭᱟᱵᱚᱱ᱾ ᱛᱚ ᱚᱱᱟᱜᱮ ᱢᱟᱱᱮ ᱟᱵᱚ ᱫᱚ ᱵᱟᱵᱚᱱ ᱧᱩ ᱵᱟᱲᱟᱭᱟ ᱟᱨᱠᱤ, ᱵᱟᱵᱟ ᱛᱟᱠᱚ ᱠᱚ ᱧᱩ ᱵᱟᱲᱟᱭᱟ᱾ ᱟᱵᱚ ᱦᱚᱸᱵᱚᱱ ᱧᱩᱭ ᱜᱮᱭᱟ ᱠᱟᱹᱴᱤᱡ ᱠᱟᱹᱴᱤᱡ, ᱥᱚᱨᱦᱟᱭ ᱠᱚᱨᱮ ᱫᱚ ᱵᱟᱢ ᱧᱩᱭᱟ ᱵᱟᱠᱷᱟᱱ? ᱛᱚ ᱡᱟᱠ ᱜᱮ, ᱟᱢ ᱜᱮ ᱛᱮᱦᱮᱧ ᱟᱢᱨᱮᱱ ᱚᱰᱤᱭᱮᱱᱥ ᱠᱚ ᱡᱟᱦᱟᱱᱟᱜ ᱢᱮᱛᱟ ᱠᱚᱢ᱾ ᱡᱟᱦᱟᱱᱟᱜ ᱫᱚ ᱪᱮᱫ ᱤᱧ ᱢᱮᱛᱟ ᱠᱚᱣᱟ, ᱱᱤᱭᱟᱹ ᱞᱟᱦᱟ ᱦᱚᱸ ᱵᱟᱨᱭᱟ ᱥᱚᱨᱦᱟᱭ ᱥᱮᱨᱮᱧ ᱤᱧ ᱥᱮᱨᱮᱧ ᱟᱠᱟᱫᱟ᱾ ᱟᱨ ᱱᱤᱭᱟᱹ ᱦᱤᱞᱳᱜ ᱯᱮᱭᱟ ᱦᱩᱭᱩᱜ ᱠᱟᱱ ᱛᱤᱧᱟ᱾ ᱟᱨ ᱚᱱᱠᱟ ᱴᱩᱠ ᱴᱟᱠ ᱤᱧ ᱥᱮᱨᱮᱧ ᱵᱟᱲᱟ ᱟᱠᱟᱫ ᱜᱮᱭᱟ᱾ ᱟᱫᱚ ᱚᱱᱟᱜᱮ ᱛᱤᱱᱟᱹᱜ ᱜᱟᱱ ᱯᱮ ᱠᱩᱥᱤᱭᱟᱜ ᱠᱟᱱᱟ, ᱛᱤᱱᱟᱹᱜ ᱜᱟᱱ ᱢᱚᱡᱽ ᱯᱮ ᱟᱹᱭᱠᱟᱹᱣ ᱮᱫᱟ᱾ ᱡᱩᱫᱤ ᱯᱮ ᱠᱩᱥᱤᱭᱟᱜ ᱠᱟᱱᱟ, ᱢᱚᱡᱽ ᱯᱮ ᱵᱩᱡᱽ ᱮᱫᱟ, ᱛᱟᱦᱚᱞᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨᱦᱚᱸ ᱱᱚᱝᱠᱟ ᱜᱮ ᱥᱚᱨᱦᱟᱭ ᱥᱮᱨᱮᱧ ᱟᱨᱦᱚᱸᱧ ᱟᱸᱡᱚᱢ ᱤᱫᱤᱭᱟᱯᱮᱭᱟ᱾ ᱥᱚᱦᱨᱟᱭ, ᱫᱚᱝ, ᱞᱟᱜᱽᱲᱮ, ᱯᱟᱛᱟ, ᱡᱟᱦᱟᱸ ᱜᱮ ᱠᱚᱢᱮᱱᱴ ᱨᱮᱯᱮ ᱞᱟᱹᱭᱟᱹᱧᱟᱹ, ᱚᱱᱠᱟᱱᱟᱜ ᱥᱮᱨᱮᱧ ᱜᱤᱧ ᱥᱮᱨᱮᱧ ᱟᱸᱡᱚᱢ ᱯᱮᱭᱟ, ᱡᱟᱦᱟᱸ ᱩᱰᱤᱡ ᱤᱧ ᱵᱟᱲᱟᱭᱟ᱾ ᱴᱷᱤᱠ ᱜᱮᱭᱟ᱾ ᱴᱷᱤᱠ ᱜᱮᱭᱟ᱾